ᱯᱨᱳᱜᱨᱟᱢ ᱯᱮ ᱧᱮᱞ ᱫᱟᱲᱮᱭᱟᱜ ᱠᱟᱱ ᱪᱮᱛᱟᱱ ᱨᱮ, ᱛᱚ ᱱᱚᱣᱟ ᱨᱮ ᱱᱚᱨᱮᱱᱫᱨᱚ ᱢᱳᱫᱤ ᱡᱚᱠᱷᱚᱱᱮ ᱪᱟᱞᱟᱣ ᱞᱮᱱ ᱛᱟᱦᱮᱸᱫ ᱟᱥᱟᱢ, ᱛᱟᱦᱞᱮ ᱩᱱ ᱥᱚᱢᱚᱭ ᱩᱱᱤᱭᱟᱜ ᱥᱣᱟᱜᱚᱛ ᱨᱮᱠᱚ ᱦᱮᱡ ᱞᱮᱱ ᱛᱟᱦᱮᱸᱫ ᱟᱹᱰᱤ ᱜᱟᱱ ᱦᱚᱲ, ᱢᱟᱱᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱥᱟᱸᱜᱮ ᱦᱚᱲ ᱠᱚ ᱮᱱᱮᱡᱮᱜᱼᱟ ᱠᱚ᱾ ᱟᱫᱚ ᱱᱚᱣᱟ ᱡᱤᱱᱤᱥ ᱨᱮᱫᱚ ᱠᱷᱟᱹᱞᱤ ᱠᱩᱠᱞᱤᱴᱟᱜ ᱱᱤᱭᱟᱹ ᱛᱟᱦᱮᱱ ᱠᱟᱱᱟ ᱡᱮ ᱵᱟᱝᱟ ᱩᱱᱟᱹᱜ ᱥᱟᱸᱜᱮ ᱦᱚᱲ ᱠᱚ ᱮᱱᱮᱡᱮᱜᱼᱟ ᱟᱨ ᱱᱩᱠᱩ ᱫᱚ ᱡᱚᱛᱚ ᱟᱹᱫᱤᱵᱟᱹᱥᱤ ᱠᱮᱴᱮᱜᱚᱨᱤ ᱨᱮᱱ ᱦᱚᱲ ᱠᱟᱱᱟ ᱠᱚ, ᱦᱮᱸ ᱥᱮ? ᱟᱫᱚ ᱱᱚᱜᱼᱚ ᱱᱟ ᱦᱩᱭᱩᱜ ᱠᱟᱱᱟ ᱠᱟᱛᱷᱟ ᱫᱚ ᱡᱮ ᱵᱟᱝᱟ ᱡᱚᱛᱚ ᱟᱹᱫᱤᱵᱟᱹᱥᱤ ᱠᱮᱴᱮᱜᱚᱨᱤ ᱨᱮᱱ ᱦᱚᱲ ᱠᱟᱱᱟ ᱠᱚ᱾ ᱟᱨ ᱱᱚᱣᱟ ᱡᱤᱱᱤᱥ ᱫᱚ ᱯᱨᱟᱭ ᱜᱮ ᱧᱮᱞ ᱠᱟᱱᱟ ᱡᱮ ᱡᱟᱦᱟᱸ ᱨᱮ ᱱᱮᱛᱟ, ᱢᱚᱱᱛᱨᱤ, ᱡᱟᱦᱟᱸ ᱪᱤᱞᱤᱱ ᱜᱮᱠᱚ ᱦᱤᱡᱩᱜ, ᱪᱷᱟᱹᱛᱤᱠᱟᱜ ᱯᱟᱨᱟᱵᱽ ᱯᱩᱱᱟᱹᱭ ᱡᱟᱦᱟᱱᱟᱜ ᱜᱮ ᱦᱩᱭᱩᱜ, ᱥᱟᱱᱛᱟᱲ ᱠᱚ, ᱟᱹᱫᱤᱵᱟᱹᱥᱤ ᱠᱮᱴᱮᱜᱚᱨᱤ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱟᱜ ᱠᱚᱣᱟ, ᱥᱟᱱᱛᱟᱲᱟᱜ ᱢᱟᱱᱮ ᱮᱱᱮᱡ ᱠᱚ ᱵᱷᱟᱲᱟ ᱤᱫᱤ ᱠᱚᱣᱟ᱾ ᱟᱫᱚ ᱢᱟᱱᱮ ᱠᱟᱛᱷᱟ ᱫᱚ ᱱᱚᱝᱠᱟᱜ ᱠᱟᱱᱟ, ᱛᱟᱦᱞᱮ ᱟᱵᱚᱣᱟᱜ ᱮᱱᱮᱡ ᱥᱮᱨᱮᱧ ᱡᱟᱦᱟᱸ ᱫᱚᱵᱚᱱ ᱞᱟᱹᱭᱟ, ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ, ᱚᱱᱠᱟ ᱞᱟᱹᱭ ᱢᱮᱱᱟᱜ ᱟᱠᱟᱫ ᱛᱟᱵᱚᱱᱟ, ᱞᱟᱹᱭ ᱟᱵᱚᱱ, ᱛᱚ ᱚᱱᱟ ᱡᱟᱦᱟᱸ ᱢᱮᱱᱟᱜ ᱟᱠᱟᱫ, ᱚᱱᱟ ᱢᱟ ᱟᱵᱚ ᱞᱟᱜᱟᱱ ᱠᱟᱱ ᱜᱮ ᱛᱟᱦᱮᱱ ᱥᱮ᱾ ᱪᱮ ᱮᱱᱮᱡ ᱥᱮᱨᱮᱧ ᱡᱟᱦᱟᱱᱟᱜ ᱜᱮ ᱞᱟᱹᱭ ᱫᱚᱵᱚᱱ, ᱢᱚᱛᱞᱚᱵ ᱯᱟᱨᱚᱢᱯᱟᱨᱤᱠ ᱦᱚᱲ ᱠᱟᱱᱟᱞᱮ ᱥᱮ ᱟᱞᱮᱭᱟᱜ ᱥᱮᱫᱟᱭᱟᱜ ᱯᱟᱨᱚᱢᱯᱟᱨᱤᱠ ᱨᱤᱛᱤ ᱨᱤᱣᱟᱡᱽ ᱞᱮ ᱢᱟᱱᱟᱣ ᱟᱹᱜᱩᱭᱮᱫᱼᱟ᱾ ᱮᱱᱠᱷᱟᱱ ᱟᱵᱚ ᱞᱟᱜᱟᱱ ᱢᱮᱱᱟᱜ ᱟᱠᱟᱫ ᱮᱱᱮᱡ ᱥᱮᱨᱮᱧ ᱡᱚᱠᱷᱚᱱ, ᱮᱱᱠᱷᱟᱱ ᱟᱵᱚ ᱡᱟᱦᱟᱸᱭ ᱜᱮᱠᱚ ᱵᱷᱟᱲᱟ ᱤᱫᱤ ᱵᱚᱱᱟ, ᱱᱮᱛᱟ ᱢᱚᱱᱛᱨᱤ ᱡᱟᱦᱟᱸᱭ ᱜᱮ, ᱱᱮᱛᱟ ᱦᱩᱭᱮᱱ, ᱱᱮᱛᱟ ᱥᱮᱛᱟ ᱪᱷᱟᱹᱛᱤᱠ ᱡᱟᱦᱟᱸᱭ ᱜᱮ ᱦᱩᱭᱮᱱᱮ, ᱢᱟᱱᱮ ᱵᱷᱟᱲᱟ ᱤᱫᱤ ᱠᱮᱫ ᱵᱚᱱᱟ ᱠᱚ᱾ ᱟᱨ ᱟᱵᱚ ᱦᱚᱸ 5-10 ᱦᱟᱡᱟᱨ, 15 ᱦᱟᱡᱟᱨ ᱧᱟᱢ ᱠᱮᱫ ᱠᱷᱟᱱ ᱜᱮ ᱪᱟᱞᱟᱜ ᱮᱱᱟ ᱵᱚᱱ᱾ ᱢᱟᱱᱮ ᱟᱵᱚᱣᱟᱜ ᱮᱱᱮᱡ ᱥᱮᱨᱮᱧ ᱦᱚᱲ ᱞᱟᱜᱟᱱ ᱛᱮᱵᱚᱱ ᱫᱮᱠᱷᱟᱣᱟ᱾ ᱟᱫᱚ ᱱᱚᱝᱠᱟ ᱫᱚ ᱵᱟᱭ ᱱᱚᱝᱠᱟᱜ ᱠᱟᱱᱟ ᱡᱤᱱᱤᱥᱴᱟᱜ ᱫᱚ᱾ ᱡᱮᱢᱚᱱ ᱡᱟᱦᱟᱱᱟᱜ ᱢᱤᱫᱴᱤᱡ ᱢᱮᱞᱟ ᱦᱩᱭᱩᱜ ᱠᱟᱱᱟ ᱟᱨ ᱚᱸᱰᱮ ᱠᱚ ᱟᱹᱜᱩ ᱟᱠᱟᱫᱼᱟ ᱥᱟᱨᱠᱮᱥ, ᱵᱟᱨᱭᱟ ᱜᱟᱹᱲᱤ ᱠᱚ ᱟᱹᱜᱩ ᱟᱠᱟᱫ ᱠᱤᱱᱟ ᱟᱨ ᱢᱟᱱᱮ ᱡᱚᱠᱟᱨ ᱯᱷᱚᱠᱟᱨ ᱠᱚᱠᱚ ᱮᱱᱮᱡ ᱦᱚᱪᱚᱭᱮᱫ ᱠᱚᱣᱟ᱾ ᱥᱤᱥᱴᱮᱢ ᱫᱚ ᱢᱤᱫ ᱦᱤᱥᱟᱹᱵ ᱛᱮ ᱱᱚᱣᱟ ᱦᱚᱸ ᱦᱩᱭᱩᱜᱼᱟ᱾ ᱛᱚ ᱱᱚᱣᱟ ᱨᱮᱱᱟᱜ ᱢᱚᱛᱞᱚᱵ ᱟᱹᱰᱤ ᱜᱟᱱ ᱦᱚᱲ ᱠᱚ ᱩᱰᱩᱠ ᱫᱟᱲᱮᱭᱟᱜᱼᱟ ᱡᱮ ᱵᱟᱝᱟ ᱟᱢ ᱱᱚᱣᱟ ᱡᱤᱱᱤᱥ ᱥᱟᱞᱟᱜ ᱪᱤᱠᱟᱹᱢ ᱠᱚᱢᱯᱮᱭᱟᱨ ᱠᱮᱜᱼᱟ᱾ ᱛᱚ ᱩᱱᱤ ᱦᱚᱸ ᱯᱩᱭᱥᱟᱹ ᱮᱢ ᱠᱟᱛᱮ ᱜᱮ ᱟᱹᱜᱩᱭᱮ ᱠᱟᱱᱟᱭ ᱟᱨ ᱟᱢ ᱦᱚᱸ ᱯᱩᱭᱥᱟᱹ ᱮᱢ ᱠᱟᱛᱮ ᱜᱮ ᱤᱫᱤᱭᱮᱫ ᱢᱮᱭᱟᱭ᱾ ᱟᱨ ᱯᱞᱟᱥ ᱱᱚᱣᱟ ᱦᱚᱸ ᱦᱩᱭᱩᱜ ᱠᱟᱱᱟ ᱡᱮ ᱵᱟᱝ ᱵᱤᱦᱟᱨ ᱨᱮ ᱡᱟᱦᱟᱸ ᱚᱨᱠᱮᱥᱴᱨᱟ ᱯᱚᱯᱩᱞᱟᱨ ᱢᱮᱱᱟᱜ ᱟᱠᱟᱫᱼᱟ, ᱡᱮ 5-10 ᱦᱟᱡᱟᱨ, 15 ᱦᱟᱡᱟᱨ ᱠᱷᱟᱱ ᱜᱮᱠᱚ ᱤᱫᱤ ᱠᱚᱛᱮ ᱠᱚ ᱮᱱᱮᱡ ᱦᱚᱪᱚ ᱠᱚᱣᱟ ᱢᱤᱫ ᱧᱤᱫᱟᱹ, ᱚᱱᱟ ᱥᱟᱞᱟᱜ ᱦᱚᱸ ᱡᱩᱲᱟᱹᱣ ᱜᱟᱱᱚᱜ ᱜᱮᱭᱟ᱾ ᱪᱮᱫᱟᱜ ᱥᱮ ᱯᱩᱭᱥᱟᱹ ᱨᱮᱱᱟᱜ ᱵᱮᱯᱟᱨ ᱠᱟᱱᱟ ᱥᱮ᱾ ᱱᱚᱰᱮ ᱢᱟ ᱟᱢ ᱟᱢᱟᱜ ᱡᱤᱱᱤᱥ ᱞᱟᱜᱟᱱ ᱥᱮ ᱟᱢᱟᱜ ᱡᱟᱦᱟᱸ ᱯᱟᱨᱚᱢᱯᱟᱨᱤᱠ ᱡᱤᱱᱤᱥ ᱠᱟᱱᱟ, ᱚᱱᱟ ᱢᱟᱱᱟᱣ ᱢᱟ ᱵᱟᱢ ᱪᱟᱞᱟᱜ ᱠᱟᱱᱟ, ᱟᱢ ᱢᱟᱠᱚ ᱵᱷᱟᱲᱟ ᱤᱫᱤᱭᱮᱫ ᱢᱮᱭᱟ᱾ ᱛᱟᱦᱚᱞᱮ ᱯᱩᱭᱥᱟᱹ ᱮᱢ ᱠᱟᱛᱮ ᱩᱱᱤ ᱠᱚ ᱟᱹᱜᱩᱭᱮ ᱟᱨ ᱟᱢ ᱠᱚ ᱤᱫᱤ ᱢᱮᱭᱟ, ᱤᱱᱟᱹ ᱠᱮᱴᱮᱜᱚᱨᱤ ᱨᱮᱢ ᱦᱤᱡᱩᱜ ᱠᱟᱱᱟ᱾ ᱛᱟᱦᱚᱞᱮ ᱠᱷᱟᱱ ᱫᱚ ᱚᱠᱟ ᱨᱮᱱᱟᱜ ᱡᱮ ᱵᱟᱝᱟ ᱞᱟᱭ ᱞᱟᱠᱪᱟᱨ ᱟᱹᱨᱤᱪᱟᱹᱞᱤ, ᱟᱵᱚᱣᱟᱜ ᱥᱮᱫᱟᱭᱟᱜ ᱯᱟᱨᱚᱢᱯᱚᱨᱟ ᱛᱟᱵᱚᱱ, ᱟᱵᱚ ᱢᱟ ᱱᱮᱛᱟ ᱴᱷᱮᱱ ᱵᱚᱱ ᱟᱹᱠᱷᱨᱤᱧ ᱪᱟᱵᱟᱭᱮᱫ ᱡᱚᱛᱚᱱᱟᱜ᱾ ᱡᱟᱦᱟᱸᱭ ᱱᱮᱛᱟ ᱜᱮ ᱯᱩᱭᱥᱟᱹ ᱠᱟᱹᱴᱤᱡ ᱪᱟᱯᱟᱫ ᱧᱚᱜᱟᱜ ᱢᱮᱭᱟᱭ, ᱫᱟᱹᱲ ᱠᱮᱜᱼᱟᱢ᱾ ᱟᱨ ᱱᱚᱣᱟ ᱨᱮᱫᱚ ᱡᱚᱛᱚ ᱠᱷᱚᱱ ᱢᱟᱱᱮ ᱢᱟᱱᱚᱛᱟᱱ ᱦᱚᱲ ᱫᱚᱠᱚ ᱩᱱᱠᱩ ᱠᱟᱱᱟ, ᱡᱟᱦᱟᱸᱭ ᱫᱚ ᱱᱚᱣᱟ ᱨᱮᱱᱟᱜ ᱠᱚᱞ ᱠᱚ ᱥᱟᱵᱟ᱾ ᱡᱮᱢᱚᱱ ᱟᱹᱰᱤᱜᱟᱱ ᱟᱹᱛᱩ ᱨᱮ ᱢᱮᱱᱟᱜ ᱟᱠᱟᱫ ᱠᱚᱣᱟ ᱡᱮ ᱵᱟᱝᱟ ᱠᱤᱪᱷᱩ ᱢᱚᱴᱟ ᱵᱚᱦᱚᱜ ᱡᱟᱦᱟᱸᱭ ᱫᱚᱵᱚᱱ ᱢᱮᱛᱟ ᱠᱚᱣᱟ, ᱩᱱᱠᱩ ᱴᱷᱮᱱ ᱠᱚᱞ ᱦᱤᱡᱩᱜᱼᱟ ᱡᱮ ᱵᱟᱝᱟ ᱟᱯᱮ ᱟᱹᱛᱩ ᱨᱮᱱ ᱮᱱᱮᱡ ᱞᱮ ᱤᱫᱤ ᱠᱚᱣᱟ, ᱥᱮ ᱚᱸᱰᱮ ᱠᱚᱞ ᱢᱮᱱᱟᱜ ᱠᱚᱣᱟ, ᱱᱚᱰᱮ ᱢᱮᱱᱟᱜ, ᱩᱱᱠᱩ ᱠᱚ ᱰᱤᱥᱟᱭᱤᱰ ᱛᱮᱠᱚ ᱤᱫᱤ ᱠᱚᱣᱟ᱾ ᱟᱫᱚ ᱩᱱᱠᱩ ᱤᱱᱟᱹ ᱵᱟᱠᱚ ᱴᱷᱤᱠᱟᱹ ᱫᱟᱲᱮᱭᱟᱜᱼᱟ ᱡᱮ ᱵᱟᱝᱟ ᱦᱚᱲᱟᱜ ᱮᱱᱮᱡ ᱨᱮ ᱟᱞᱮ ᱪᱮᱫᱟᱜ ᱞᱮ ᱮᱱᱮᱡᱟ᱾ ᱟᱫᱚ ᱢᱟᱱᱮ ᱱᱮᱛᱟ ᱢᱚᱱᱛᱨᱤ ᱱᱤᱠᱩ ᱠᱚ ᱫᱟᱨᱟᱢ ᱫᱷᱟᱹᱵᱤᱡ ᱜᱮ ᱮᱱᱮᱡ ᱛᱟᱦᱮᱸᱭᱮᱱᱟ, ᱚᱠᱟᱨᱮ ᱟᱫᱚ ᱱᱤᱡᱮᱨᱟᱜ ᱛᱟᱦᱮᱸᱭᱮᱱᱟ? ᱱᱚᱣᱟ ᱢᱟ ᱟᱹᱠᱷᱨᱤᱧᱮᱫ ᱱᱤᱛᱚᱜ ᱵᱟᱹᱭ ᱵᱟᱹᱭ ᱛᱮ ᱦᱟᱺᱰᱤ ᱯᱟᱹᱨᱣᱟᱹ ᱞᱮᱠᱟ᱾ ᱡᱟᱦᱟᱸ ᱞᱮᱠᱟ ᱯᱤᱞᱪᱩ ᱨᱟᱥᱟ ᱵᱚᱱ ᱟᱹᱠᱷᱨᱤᱧᱮᱜᱼᱟ, ᱚᱱᱠᱟ ᱜᱮ ᱱᱚᱣᱟ ᱦᱚᱸᱵᱚᱱ ᱟᱹᱠᱷᱨᱤᱧᱮᱜᱼᱟ᱾ ᱛᱚ ᱡᱚᱛᱚᱱᱟᱜ ᱜᱮᱛᱚ ᱟᱵᱚᱣᱟᱜ ᱢᱟ ᱵᱮᱵᱽᱥᱟ ᱠᱟᱱ ᱛᱟᱵᱚᱱ, ᱟᱵᱚᱣᱟᱜ ᱫᱚ ᱛᱟᱦᱮᱸᱭᱮᱱᱟ ᱪᱮᱫ ᱛᱮᱫ?